ᱜᱤᱛᱤᱡ ᱟᱠᱟᱱ᱾ ᱥᱚᱵᱟ 7 ᱨᱮᱞᱤᱧ ᱜᱤᱛᱤᱡ ᱠᱟᱱᱟ, ᱤᱧ ᱫᱚᱧ ᱢᱮᱱᱫᱟ, ᱤᱧ ᱵᱟᱹᱦᱩ ᱠᱟᱱ ᱜᱮᱭᱟ, ᱤᱧ ᱵᱟᱹᱦᱩ ᱚᱠᱟ ᱠᱚᱨᱮᱧ ᱡᱚᱴᱮᱫ ᱦᱮᱣᱟ ᱠᱚᱫᱮ, ᱚᱱᱟ ᱠᱚᱨᱮ ᱩᱱᱤ ᱥᱩᱠᱨᱤᱭᱟᱧ ᱡᱚᱴᱮᱫ ᱫᱮ ᱠᱟᱱ᱾ ᱚᱠᱟ ᱞᱮᱠᱟᱧ ᱡᱚᱴᱮᱫ ᱫᱮ ᱠᱟᱱᱟ, ᱮᱸᱜᱟᱢ ᱠᱟᱱᱟᱢ, ᱵᱚᱦᱚᱜ ᱩᱵ ᱥᱚᱸᱜᱮ ᱥᱚᱸᱜᱮ ᱛᱮ ᱞᱟᱹᱭᱟᱢ ᱠᱟᱱᱟ ᱪᱮᱫ, ᱥᱩᱠᱨᱤᱭᱟᱜ ᱪᱟᱢᱰᱚ ᱨᱤᱧ ᱡᱚᱴᱮᱫ ᱧᱟᱢ ᱠᱮᱫ᱾ ᱚᱱᱠᱟ ᱜᱮ ᱤᱧ ᱵᱟᱹᱦᱩ ᱦᱚᱸ ᱮᱸᱜᱟᱢ ᱠᱟᱱᱟ, ᱥᱮᱛᱟᱜ ᱨᱮ ᱩᱢ ᱯᱟᱭᱨᱟ ᱥᱟᱯᱷᱟ ᱠᱟᱛᱮ, ᱵᱟᱹᱲᱭᱟᱹ ᱛᱮ ᱱᱟᱹᱠᱤᱡ ᱥᱟᱯᱷᱟ ᱠᱟᱛᱮ ᱞᱟᱹᱭᱟᱢ ᱠᱟᱱᱟ, ᱯᱟᱴᱮᱫ ᱠᱟᱛᱟᱭᱟ᱾ ᱚᱱᱠᱟ ᱜᱮ ᱥᱚᱵᱟ 7 ᱨᱮᱞᱤᱧ ᱜᱤᱛᱤᱡ ᱠᱟᱱᱟ, ᱤᱧ ᱵᱟᱹᱦᱩ ᱢᱮᱱᱛᱮ ᱥᱩᱠᱨᱤ ᱪᱟᱢᱰᱚ ᱞᱤᱧ ᱥᱟᱵ ᱧᱟᱢ ᱠᱮᱫ ᱛᱟᱭ᱾ ᱟᱫᱚ ᱢᱚᱱᱮ ᱢᱚᱱᱮ ᱛᱮᱧ ᱢᱮᱱᱫᱟ, ᱦᱮᱸᱫᱟ ᱨᱮ, ᱛᱮᱦᱮᱧ ᱫᱚ ᱟᱹᱰᱤ ᱢᱚᱡᱽ ᱩᱢ ᱯᱟᱭᱨᱟ ᱥᱟᱯᱷᱟ ᱠᱟᱛᱮ ᱩᱵ ᱮᱢ ᱯᱟᱴᱮᱫ ᱠᱟᱫᱟ, ᱪᱚᱴ ᱨᱮᱢ ᱨᱟᱵᱚᱴ ᱠᱟᱫᱟ᱾ ᱪᱟᱢᱰᱚᱞ ᱥᱟᱵ ᱠᱟᱛᱮ ᱜᱤᱧ ᱮᱵᱷᱮᱱ ᱮᱱ᱾ ᱟᱨ ᱵᱟᱰᱟᱭ ᱜᱮᱭᱟᱵᱚᱱ, ᱥᱩᱠᱨᱤ ᱫᱚ ᱞᱚᱥᱚᱫ ᱨᱮᱠᱚ ᱡᱚᱵᱮᱜᱼᱟ, ᱟᱨ ᱪᱟᱣᱟᱨ ᱫᱚ ᱵᱟᱝ ᱞᱟᱹᱴᱩ ᱢᱟᱪᱷᱟ ᱮᱠᱟᱞ ᱱᱟ, ᱞᱚᱥᱚᱫ ᱫᱚ ᱛᱷᱚᱠᱲᱮ ᱟᱠᱟᱱ ᱛᱟᱭᱟ᱾ ᱟᱫᱚ ᱥᱟᱹᱨᱤᱭᱟᱜ ᱜᱮ, ᱚᱱᱟ ᱛᱮᱜᱤᱧ ᱢᱮᱱᱟ, ᱟᱹᱰᱤ ᱩᱛᱟᱹᱨ ᱫᱚ ᱵᱟᱵᱚᱱ ᱧᱩᱭᱟ᱾ ᱢᱚᱱᱮ ᱚᱱᱛᱚᱨ ᱛᱤᱱᱟᱹᱜ ᱮᱢ ᱥᱟᱦᱟᱣ ᱫᱟᱲᱮᱭᱟᱜ ᱜᱮ, ᱩᱱᱤ ᱜᱮ ᱧᱩᱭ ᱢᱮ᱾ ᱟᱫᱚ ᱚᱱᱟ ᱛᱮᱜᱮ ᱯᱮᱲᱟ ᱠᱩᱲᱤ ᱢᱤᱫᱴᱮᱡ ᱪᱟᱞᱟᱜ ᱠᱟᱱ ᱛᱟᱦᱮᱸᱫ ᱰᱷᱮᱠᱚᱡ ᱛᱮ, ᱚᱱᱟ ᱠᱟᱸᱰᱟ ᱦᱮᱨᱢᱮᱫ ᱧᱮᱞ ᱛᱮ ᱥᱮᱨᱮᱧ ᱥᱟᱱᱟ ᱠᱮᱫᱤᱧᱟ᱾ ᱪᱮᱫ ᱠᱚᱲᱟ ᱠᱚ ᱢᱚᱡᱽ ᱵᱟᱝ ᱵᱩᱡᱷᱟᱹᱜ ᱠᱟᱱᱛᱮ? ᱱᱩᱠᱩ ᱫᱚ ᱟᱭᱳ ᱦᱚᱲ ᱴᱷᱮᱱ ᱵᱟᱹᱱᱩᱜ ᱠᱚ ᱛᱮ ᱵᱟᱠᱚ ᱵᱩᱡᱷᱟᱹᱣ ᱮᱫᱟ᱾ ᱦᱮᱞᱳ, ᱦᱮᱞᱳ᱾ ᱪᱟᱭ ᱞᱟᱹᱜᱤᱫ ᱚᱠᱚᱭ ᱵᱮᱱ ᱪᱩᱱᱟᱹ ᱦᱚᱪᱚ ᱟᱠᱟᱫ, ᱱᱤᱛ ᱦᱟᱹᱵᱤᱡ ᱪᱟ ᱟᱹᱣᱨᱤ ᱵᱮᱱ ᱟᱹᱜᱩᱭᱟ᱾ ᱫᱟᱭᱟ ᱠᱟᱛᱮ ᱪᱟ ᱟᱹᱜᱩᱭ ᱵᱮᱱ᱾ ᱟᱹᱰᱤ ᱢᱚᱡᱽ, ᱟᱹᱰᱤ ᱨᱟᱹᱥᱠᱟᱹ᱾ ᱵᱚᱭᱦᱟ ᱠᱚ ᱥᱟᱱᱟᱢ ᱵᱚ ᱵᱟᱲᱟᱭ ᱜᱮᱭᱟ, ᱡᱟᱭᱜᱟ ᱡᱟᱭᱜᱟ ᱨᱮ ᱦᱩᱲᱩ ᱦᱩᱭ ᱠᱟᱱᱟ, ᱡᱟᱭᱜᱟ ᱡᱟᱭᱜᱟ ᱨᱮ ᱵᱟᱝ ᱦᱩᱭ ᱠᱟᱱᱟ᱾ ᱚᱱᱟ ᱠᱷᱟᱹᱛᱤᱨ ᱛᱮ ᱥᱟᱱᱟᱢ ᱦᱟᱲᱟᱢ ᱵᱩᱰᱷᱤ ᱠᱚ ᱟᱯᱟᱱ ᱟᱹᱯᱤᱱ ᱪᱟᱵᱟᱣ ᱠᱟᱱᱟ᱾ ᱪᱮᱫᱟᱜ? ᱪᱮᱫ ᱵᱚᱭᱦᱟ, ᱪᱮᱫᱟᱜ? ᱱᱚᱣᱟ ᱞᱟᱡ ᱠᱷᱟᱹᱛᱤᱨ, ᱞᱟᱡ ᱠᱷᱟᱹᱛᱤᱨ ᱥᱟᱱᱟᱢ ᱦᱟᱲᱟᱢ ᱵᱩᱰᱷᱤ ᱠᱚ ᱟᱯᱟᱱ ᱟᱹᱯᱤᱱ ᱪᱟᱵᱟᱣ ᱠᱟᱱᱟ᱾ ᱢᱟᱱᱮ, ᱚᱠᱚᱭᱟᱜ ᱫᱚ ᱡᱚᱢ ᱵᱟᱹᱱᱩᱜᱼᱟ, ᱚᱠᱚᱭ ᱫᱚ ᱞᱟᱹᱭᱟᱢ ᱠᱟᱱᱟ ᱜᱤᱫᱟᱹᱨ ᱯᱤᱫᱟᱹᱨ ᱢᱮᱱᱟᱜ ᱠᱚ ᱛᱟᱭᱟ, ᱩᱱᱠᱩ ᱞᱟᱹᱜᱤᱫ ᱠᱤᱪᱨᱤᱡ ᱠᱷᱟᱹᱰᱩᱣᱟᱹᱜ ᱵᱟᱹᱱᱩᱜᱼᱟ, ᱚᱠᱟ ᱠᱷᱚᱡ ᱪᱤᱠᱟᱹᱭᱟ? ᱮᱸᱜᱟᱢᱮᱢ ᱠᱟᱱᱟᱢ, ᱵᱟᱲᱟᱭ ᱜᱮᱭᱟᱵᱚᱱ, ᱟᱭᱳ ᱦᱚᱲ ᱴᱷᱮᱱ ᱫᱚ ᱦᱚᱨᱚᱜ ᱵᱟᱸᱫᱮ ᱛᱟᱦᱮᱱᱟ᱾ ᱛᱤᱱᱟᱹᱜ ᱭᱟ ᱮᱸᱜᱟᱢᱮᱢ ᱠᱟᱱᱟ, ᱦᱚᱨᱚᱜ ᱵᱟᱸᱫᱮ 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 ᱠᱟᱛᱮ ᱪᱟᱣᱞᱮ ᱦᱟᱛᱟᱣ ᱠᱟᱛᱮᱢ ᱡᱚᱢᱟ᱾ ᱪᱚᱞᱚ ᱵᱷᱟᱭ, ᱟᱭᱳ ᱦᱚᱲ ᱧᱤᱨ ᱵᱟᱹᱜᱤᱭᱟᱭ ᱢᱮ᱾ ᱟᱫᱚ ᱱᱤᱭᱟᱹ ᱜᱤᱧ ᱢᱮᱱᱟ ᱪᱮ, ᱡᱤᱛᱱᱟ ᱛᱚᱠ ᱟᱯᱮ ᱨᱮᱱ ᱵᱟᱵᱟ ᱦᱚᱲ ᱠᱚ ᱪᱟᱞᱟᱣ ᱠᱟᱱᱟ, ᱢᱮᱱᱟᱹᱧ ᱪᱮᱫ, ᱟᱥᱚᱠᱟᱭᱛᱮ ᱥᱮᱛᱟᱜ ᱨᱮ ᱩᱢ ᱯᱟᱭᱨᱟ ᱥᱟᱯᱷᱟ ᱠᱟᱛᱮ, ᱟᱜᱚᱨᱵᱟᱹᱛᱤ ᱡᱮᱨᱮᱫ ᱠᱟᱛᱮ, ᱢᱤᱫ ᱠᱚᱱᱟ ᱨᱮ ᱡᱚᱜᱮ ᱵᱟᱠᱷᱮᱲ ᱠᱟᱛᱮ, ᱪᱮᱫ ᱞᱮᱠᱟᱢ ᱵᱟᱠᱷᱮᱲᱟ? ᱵᱟᱹᱵᱩ ᱟᱭ ᱵᱟᱵᱟ, ᱪᱮᱫ ᱞᱮᱠᱟ ᱱᱚᱰᱮ ᱠᱷᱚᱱ ᱢᱮᱬᱦᱮᱫ ᱛᱤ ᱢᱮᱬᱦᱮᱫ ᱡᱟᱸᱜᱟᱢ ᱪᱟᱞᱟᱣ ᱠᱟᱱᱟ, ᱡᱮᱢᱚᱱ ᱚᱸᱰᱮ ᱠᱷᱚᱱ ᱦᱚᱸ ᱨᱩᱣᱟᱹᱲᱚᱜ ᱢᱮ ᱢᱮᱬᱦᱮᱫ ᱛᱤ ᱢᱮᱬᱦᱮᱫ ᱡᱟᱸᱜᱟ᱾ ᱪᱮᱫ ᱞᱮᱠᱟ ᱟᱢ ᱜᱤᱫᱽᱨᱟᱹ ᱠᱚᱢ ᱵᱟᱹᱜᱤ ᱟᱠᱟᱫ ᱠᱚᱣᱟ, ᱚᱱᱠᱟ ᱜᱮ ᱪᱮᱨᱮᱡ ᱠᱚᱢ ᱦᱟᱸᱰᱮ ᱠᱷᱚᱡ ᱜᱮ᱾ ᱱᱮᱛᱟᱨ ᱢᱟ ᱯᱷᱳᱱ ᱚᱱ ᱠᱟᱱᱟ, ᱦᱟᱝ ᱥᱮ ᱵᱟᱝ? ᱦᱳᱭ, ᱴᱚᱭᱚᱜ ᱯᱷᱳᱱ ᱛᱮᱜᱮ ᱱᱮᱛᱟᱨ ᱫᱚ, "ᱵᱟᱹᱵᱩ, ᱪᱮᱫ ᱞᱮᱠᱟ ᱢᱮᱱᱟᱢᱟ ᱨᱮ?" "ᱢᱚᱡᱽ ᱜᱮ ᱢᱤᱱᱟᱹᱧᱟ᱾" ᱟᱫᱚ ᱚᱱᱟ ᱛᱮᱜᱤᱧ ᱢᱮᱱᱟ, ᱡᱟ ᱠᱚ ᱵᱟᱹᱜᱤ ᱠᱟᱜ ᱯᱮᱭᱟ, ᱚᱲᱟᱜ ᱨᱮ ᱢᱚᱡᱽ ᱛᱮ ᱥᱚᱸᱜᱮ ᱛᱮᱠᱚ ᱵᱟᱹᱜᱤ ᱠᱟᱜ ᱯᱮᱭᱟ ᱜᱚᱜᱚ ᱵᱟᱵᱟ ᱥᱟᱞᱟᱜ, ᱥᱟᱶ ᱥᱟᱶᱛᱮ ᱟᱞᱚ ᱯᱮ ᱡᱟᱶᱟᱭᱚᱜᱼᱟ᱾ ᱟᱫᱚ ᱪᱮᱫ ᱞᱮᱠᱟᱢ ᱵᱩᱡᱷᱟᱹᱣᱟ? ᱢᱤᱫ ᱢᱟᱹᱪᱤ ᱢᱤᱫ ᱜᱟᱸᱰᱚ ᱦᱚᱲᱮ ᱵᱟᱹᱜᱤᱭᱟᱢ ᱠᱷᱟᱱ, ᱮᱯᱩ ᱪᱮᱫ ᱞᱮᱠᱟ ᱵᱩᱡᱷᱟᱹᱣᱟ? ᱫᱩᱠ ᱜᱮ ᱵᱩᱡᱷᱟᱹᱣᱟ᱾ ᱟᱫᱚ ᱪᱮᱫ ᱮᱢ ᱢᱮᱱᱟ? ᱢᱮᱱ ᱠᱟᱫᱟ ᱠᱚ ᱪᱮᱫ? ᱥᱮᱨᱢᱟ ᱥᱤᱛᱩᱝ ᱫᱟᱸᱫᱟ ᱡᱟᱨᱟᱱ ᱡᱟᱦᱨᱟ, ᱚᱛ ᱞᱚᱞᱚ ᱫᱟᱸᱫᱟ ᱨᱩᱠᱩᱲ ᱫᱷᱤᱨᱤ᱾ ᱪᱮᱫ ᱠᱚ ᱠᱟ? ᱟᱢ ᱢᱚᱡᱽ ᱵᱩᱡᱷᱟᱹᱣᱟ? ᱮᱸᱜᱟᱢ ᱠᱚᱱᱟ ᱟᱢ ᱥᱚᱸᱜᱮ ᱛᱮ ᱛᱟᱦᱮᱱᱟ ᱢᱤᱫ ᱢᱟᱹᱪᱤ ᱢᱤᱫ ᱜᱟᱸᱰᱚ ᱡᱟᱶᱟᱭ ᱵᱟᱹᱜᱤ ᱢᱚᱡᱽ ᱵᱩᱡᱷᱟᱹᱣᱟ? ᱥᱮᱨᱢᱟ ᱥᱤᱛᱩᱝ ᱫᱟᱫᱟ ᱡᱟᱨᱟᱱ ᱡᱟᱨᱟ, ᱚᱦᱚᱫ ᱞᱚᱞᱚ ᱫᱟᱫᱟ ᱨᱩᱠᱩᱲ ᱫᱷᱤᱨᱤ᱾ ᱚᱦᱚᱫ ᱞᱚᱞᱚ ᱫᱟᱫᱟᱧ ᱥᱟᱦᱟᱣ, ᱥᱮᱨᱢᱟ ᱥᱤᱛᱩᱝ ᱫᱟᱫᱟᱧ ᱥᱟᱦᱟᱣ, ᱡᱩᱨᱤ ᱵᱟᱹᱜᱤᱭᱟᱹᱧ ᱫᱟᱫᱟ ᱵᱟᱹᱧ ᱥᱟᱦᱟᱣᱟ᱾ ᱚᱦᱚᱫ ᱞᱚᱞᱚ ᱫᱟᱫᱟᱧ ᱥᱟᱦᱟᱣ, ᱥᱮᱨᱢᱟ ᱥᱤᱛᱩᱝ ᱫᱟᱫᱟᱧ ᱥᱟᱦᱟᱣ, ᱡᱩᱨᱤ ᱵᱟᱹᱜᱤᱭᱟᱹᱧ ᱫᱟᱫᱟ ᱵᱟᱹᱧ ᱥᱟᱦᱟᱣᱟ᱾ ᱪᱮᱫ ᱥᱟᱦᱟᱜᱼᱟ? ᱵᱟᱝ ᱥᱟᱦᱟᱜᱼᱟ᱾ ᱢᱤᱫ ᱜᱷᱟᱹᱲᱤ ᱞᱟᱹᱜᱤᱫ ᱮᱱᱦᱚᱸ ᱢᱮᱫ ᱫᱟᱜ ᱫᱚ ᱡᱚᱨᱚᱜ ᱜᱮᱭᱟ᱾ ᱡᱟᱦᱟᱸᱭ ᱟᱭᱳ ᱦᱚᱲ ᱜᱮ ᱵᱟᱯᱞᱟ ᱠᱟᱛᱮᱢ ᱟᱹᱜᱩᱭᱮᱭᱟ, ᱟᱪᱪᱷᱟ ᱴᱷᱤᱠ ᱜᱮᱭᱟ, ᱱᱚᱣᱟ ᱫᱚ ᱵᱟᱝ ᱡᱚᱢ ᱦᱩᱭᱩᱜᱼᱟ, ᱴᱷᱤᱠ ᱜᱮᱭᱟ? ᱴᱷᱤᱠ, ᱴᱷᱤᱠ᱾ ᱟᱫᱚ ᱱᱮᱛᱟᱨ ᱠᱚ ᱠᱚᱲᱟ ᱠᱚ ᱧᱮᱞ ᱠᱚᱣᱟ, ᱪᱮᱫᱟᱜ ᱟᱯᱮ ᱫᱤᱠᱩ ᱪᱟᱵᱟᱭᱮᱱᱟ ᱭᱟ? ᱦᱮᱸ? ᱥᱟᱱᱟᱢ ᱠᱚ ᱫᱤᱠᱩ ᱪᱟᱵᱟᱭᱮᱱᱟ ᱦᱚᱲ ᱦᱚᱯᱚᱱ᱾ ᱦᱚᱲ ᱦᱚᱲ ᱫᱚ ᱵᱟᱝ ᱠᱟᱱᱟ ᱵᱚᱱ ᱱᱮᱛᱟᱨ ᱫᱚ, ᱥᱟᱱᱟᱢ ᱠᱚ ᱫᱤᱠᱩ ᱪᱟᱵᱟ᱾ ᱛᱤᱱᱟᱹᱜ ᱚᱞ ᱯᱟᱲᱦᱟᱣ ᱠᱚ ᱰᱷᱮᱨᱚᱜ ᱠᱟᱱᱟ, ᱥᱟᱱᱟᱢ ᱠᱚ ᱫᱤᱠᱩ ᱪᱟᱵᱟᱜ ᱠᱟᱱᱟ᱾ ᱦᱟᱱᱛᱮ ᱨᱮ ᱤᱝᱞᱤᱥ ᱛᱮ ᱨᱚᱲᱟ, NTPC, ᱵᱷᱟᱹᱨ ᱥᱟᱞᱟ᱾ ᱱᱟᱛᱮ ᱨᱮ ᱥᱟᱝᱥᱠᱨᱤᱛ ᱛᱮ ᱨᱚᱲᱟ, ᱚᱦᱚᱢ ᱛᱩᱣᱟᱢ ᱠᱩᱞᱥᱟ ᱪᱤᱛ ᱯᱟᱴᱟᱱ᱾ ᱟᱫᱚ ᱴᱷᱤᱠ, ᱟᱹᱰᱤ ᱢᱚᱡᱽ, ᱨᱟᱹᱥᱠᱟᱹ᱾ ᱵᱟᱨᱭᱟ ᱦᱟᱲᱟᱢ ᱵᱩᱰᱷᱤ ᱧᱮᱞ ᱠᱮᱫ ᱠᱤᱱᱟ ᱥᱚᱦᱨᱟᱭ, ᱱᱚᱣᱟ ᱥᱚᱦᱨᱟᱭ ᱯᱚᱨᱚᱵᱽ ᱞᱮᱠᱟᱱ ᱫᱤᱱ ᱨᱮ᱾ ᱟᱫᱚ ᱱᱟᱹᱭᱦᱟᱹᱨ ᱛᱮᱠᱤᱱ ᱪᱟᱞᱟᱣᱱᱟ᱾ ᱱᱟᱹᱭᱦᱟᱹᱨ ᱛᱮ ᱪᱟᱞᱟᱣᱮᱱ ᱠᱷᱟᱡ ᱫᱚ ᱩᱱᱤ ᱠᱩᱲᱤ ᱜᱤᱫᱽᱨᱟᱹ ᱫᱚ ᱪᱮᱫ ᱮ ᱢᱮᱱᱟ, ᱟᱭᱟᱜ ᱢᱚᱱᱮ ᱚᱱᱛᱚᱨ ᱛᱮ ᱠᱩᱥᱤ ᱨᱟᱹᱥᱠᱟᱹ ᱟᱠᱚ ᱟᱛᱳ ᱨᱮᱫᱚ ᱵᱟᱭ ᱮᱱᱮᱡ ᱛᱮ, ᱮᱱᱮᱡ ᱟᱭ᱾ ᱮᱱᱮᱡ ᱠᱟᱱᱟᱭ ᱱᱟᱛᱮ ᱫᱚ ᱵᱟᱰᱟᱭ ᱜᱮᱭᱟ ᱠᱚ, ᱵᱷᱤᱛᱨᱤ ᱵᱷᱤᱛᱨᱤ ᱫᱚ ᱯᱟᱴᱤ ᱠᱚ ᱛᱟᱦᱮᱱ ᱛᱟᱠᱚᱣᱟ᱾ ᱪᱤᱞᱤ ᱯᱟᱴᱤ? ᱫᱩᱞᱟᱹᱲᱤᱭᱟᱹ ᱯᱟᱴᱤ᱾ ᱩᱱᱤ ᱫᱩᱞᱟᱹᱲᱤᱭᱟᱹ ᱯᱟᱴᱤ ᱦᱚᱸᱭ ᱛᱩᱢᱫᱟᱜ ᱮ ᱨᱩ ᱠᱟᱱ, ᱟᱨ ᱱᱩᱭ ᱦᱚᱸ ᱵᱟᱹᱲᱦᱤᱭᱟᱹ ᱛᱮ ᱮᱸᱜᱟᱢᱟᱢ ᱠᱟᱱᱟᱢ ᱮᱱᱮᱡ ᱠᱟᱱ᱾ ᱮᱱᱮᱡ ᱠᱟᱱᱟᱭ, ᱮᱠᱟᱞᱮ ᱥᱮᱨᱮᱧ ᱠᱟᱱᱟᱭ, ᱥᱮᱨᱮᱧ ᱠᱟᱱᱟᱭ᱾ ᱮᱠᱟᱞ ᱞᱟᱹᱭᱟᱢ ᱠᱟᱱᱟ, ᱩᱱᱤ ᱟᱭᱳ ᱦᱚᱲ ᱢᱟᱭᱟ ᱵᱷᱤᱛᱨᱤᱭᱟᱜ ᱵᱟᱝ ᱠᱟᱛᱮ ᱢᱟ ᱮᱠᱮᱱ ᱠᱩᱨᱛᱟᱹᱢ ᱦᱚᱨᱚᱜ ᱤᱫᱤᱭᱟᱠᱟᱫ᱾ ᱠᱩᱨᱛᱟᱹᱭ ᱦᱚᱨᱚᱜ ᱤᱫᱤ ᱠᱟᱜ ᱠᱷᱟᱱ ᱥᱤᱫᱷᱟᱹ ᱥᱟᱴᱷᱟᱣ ᱠᱟᱛᱮ ᱨᱩᱨᱩ ᱠᱟᱱ ᱢᱟᱸᱫᱟᱲᱤᱭᱟᱹ᱾ ᱟᱫᱚ ᱡᱟᱶᱟᱭ ᱠᱚᱲᱟ ᱫᱚ ᱵᱟᱭ ᱧᱮᱧᱮᱞ ᱠᱟᱱᱟ, ᱟᱡ ᱡᱟᱶᱟᱭ ᱫᱚ ᱪᱟᱞᱟᱣ ᱠᱟᱱᱟ, ᱵᱟᱭ ᱧᱮᱧᱮᱞ ᱠᱟᱱᱟ, ᱵᱟᱭ ᱯᱤᱪᱷᱟ ᱠᱟᱱᱟ, ᱥᱟᱞᱟ ᱤᱧ ᱵᱟᱹᱦᱩ ᱵᱟᱯᱞᱟ ᱤᱫᱤ ᱠᱟᱛᱮᱧ ᱫᱚᱦᱚ ᱟᱠᱟᱫᱮᱭᱟ, ᱥᱟᱞᱟ ᱱᱩᱭ ᱦᱮᱨᱮᱞ ᱚᱠᱚᱭ ᱦᱮᱨᱮᱞ ᱥᱚᱸᱜᱮ ᱢᱮᱱᱟᱭᱟ? ᱦᱟᱸᱰᱮ ᱢᱟ ᱩᱱᱤ ᱫᱩᱞᱟᱹᱲᱤᱭᱟᱹ ᱜᱮ ᱨᱩᱨᱩ ᱠᱟᱱ ᱛᱟᱭ᱾ ᱠᱟ ᱱᱚᱝᱠᱟ ᱥᱟᱴᱷᱟᱣ ᱠᱟᱛᱮ ᱨᱩᱨᱩ ᱠᱟᱱᱟ, ᱵᱟᱝᱢᱟ ᱫᱟᱠᱟ ᱴᱩᱠᱩᱡ ᱠᱚᱫᱚ ᱯᱷᱤᱫᱤᱲ ᱯᱷᱤᱫᱟᱝ ᱧᱟᱢᱮᱫ ᱛᱟᱭᱟ᱾ ᱟᱫᱚ ᱞᱟᱹᱭᱟᱢ ᱠᱟᱱᱟ ᱚᱸᱰᱮ ᱟᱡ ᱨᱮᱱ ᱵᱟᱵᱟ ᱦᱚᱲ ᱞᱟᱹᱭᱟᱢ ᱠᱟᱱᱟ, ᱫᱮᱞᱟᱭ ᱢᱮᱛᱟᱭ ᱠᱟᱱᱟ, ᱩᱲᱤᱭᱟᱜ ᱛᱮ, "ᱫᱮᱞᱟ ᱪᱟᱹᱵᱷᱤ ᱚᱠᱟᱨᱮᱢ ᱫᱚᱦᱚ ᱟᱠᱟᱫᱟ?" ᱵᱟᱭ ᱦᱤᱡᱩᱜ ᱠᱟᱱ᱾ ᱪᱮᱫ ᱮᱢ ᱢᱮᱱᱟ, ᱞᱟᱹᱭᱟᱢ ᱠᱟᱱᱟ, ᱱᱚᱛᱮ ᱠᱷᱚᱡ ᱫᱷᱟᱲᱟᱭ ᱮᱢᱟᱣᱟᱫᱮᱭᱟ, ᱞᱮᱵᱮᱫ ᱠᱮᱫᱮᱭᱟ᱾ ᱟᱫᱚ ᱤᱧ ᱫᱚᱧ ᱢᱮᱱᱟ, ᱢᱤᱫ ᱢᱟᱹᱪᱤ ᱢᱤᱫ ᱜᱟᱸᱰᱚ ᱠᱚ ᱪᱤᱠᱟᱹᱛᱮ ᱵᱟᱭ ᱵᱩᱡᱷᱟᱹᱣ ᱛᱟᱢᱟ ᱡᱤ? ᱩᱱᱤ ᱦᱚᱸᱭ ᱥᱤᱨᱤᱭᱟᱥ ᱠᱟᱱᱟ, ᱢᱟᱸᱫᱟᱲᱤᱭᱟᱹ ᱦᱚᱸᱭ ᱥᱤᱨᱤᱭᱟᱥ ᱠᱟᱱᱟ᱾ ᱩᱱᱤ ᱢᱮᱱᱫᱟᱭ ᱪᱮᱫ? ᱢᱮᱛᱟᱭ ᱠᱟᱱᱟ᱾